ᱱᱚᱜᱼᱚᱭ ᱵᱚᱱ ᱧᱮᱞᱮᱫ ᱠᱟᱱᱟ, ᱱᱚᱣᱟ ᱫᱚ ᱡᱚᱱᱰᱨᱟ ᱜᱚᱰᱟ ᱠᱟᱱᱟ᱾ ᱛᱮᱦᱮᱧ ᱫᱚ ᱴᱚᱯᱤᱠ ᱫᱚ ᱠᱟᱱ ᱛᱟᱵᱚᱱᱟ ᱵᱤᱨ ᱥᱮᱫ ᱫᱟᱬᱟᱱ, ᱵᱩᱨᱩ ᱫᱟᱬᱟᱱ ᱵᱚᱱ ᱪᱟᱞᱟᱜᱼᱟ᱾ ᱟᱨ ᱪᱮᱫ ᱠᱚ ᱫᱟᱨᱮ ᱵᱷᱟᱜᱮᱭᱟ ᱵᱟᱹᱲᱤᱡᱼᱟ, ᱚᱠᱟ ᱠᱚ ᱵᱚᱛᱚᱨᱟᱱᱟᱜ ᱫᱟᱨᱮ ᱠᱟᱱᱟ, ᱚᱱᱟ ᱠᱚ ᱵᱟᱨᱮ ᱛᱮᱵᱚᱱ ᱜᱟᱞᱢᱟᱨᱟᱜᱼᱟ᱾ ᱯᱟᱹᱦᱤᱞ ᱵᱚᱱ ᱪᱟᱞᱟᱜ ᱠᱟᱱᱟ ᱵᱩᱨᱩ ᱧᱮᱞ ᱛᱮ ᱵᱚᱞᱚᱜ ᱠᱟᱱᱟ ᱵᱚᱱ᱾ ᱟᱹᱰᱤ ᱜᱟᱡᱟᱲ ᱧᱮᱞᱚᱜ ᱠᱟᱱᱟ, ᱚᱠᱟ ᱴᱷᱮᱱ ᱵᱟᱝ ᱵᱚᱞᱚᱜ ᱦᱩᱭᱩᱜ᱾ ᱱᱚᱜᱼᱚᱭ ᱪᱟᱞᱟᱜ ᱠᱟᱱᱟ, ᱰᱟᱦᱟᱨ ᱟᱲᱮ ᱠᱟᱱᱟ, ᱢᱮᱱᱠᱷᱟᱱ ᱮᱱᱦᱚᱸ ᱜᱟᱡᱟᱲ ᱜᱮᱭᱟ, ᱵᱚᱛᱚᱨᱟᱱᱟᱜ ᱫᱟᱨᱮ ᱠᱚᱦᱚᱸ ᱢᱮᱱᱟᱜ ᱜᱮᱭᱟ᱾ ᱚᱱᱟ ᱠᱚ ᱵᱚᱱ ᱧᱮᱞ ᱪᱮᱫ ᱠᱟᱜᱼᱟ᱾ ᱚᱠᱚᱭ ᱠᱚᱫᱚ ᱵᱟᱡᱟᱨ ᱠᱚᱨᱮ ᱢᱮᱱᱟᱜ ᱵᱚᱱᱟ ᱟᱨ ᱟᱪᱟᱱᱚᱠ ᱵᱩᱨᱩ ᱫᱟᱬᱟᱱ ᱦᱤᱡᱩᱜ ᱥᱟᱱᱟ ᱵᱚᱱᱟ᱾ ᱱᱚᱜᱼᱚᱭ ᱵᱚᱱ ᱧᱮᱞᱮᱫ ᱠᱟᱱ ᱜᱮᱭᱟ ᱪᱮᱫ ᱞᱮᱠᱟ ᱢᱮᱱᱟᱜᱼᱟ, ᱜᱟᱡᱟᱲ ᱥᱮ ᱜᱟᱡᱟᱲ᱾ ᱱᱚᱣᱟ ᱨᱮ ᱡᱩᱫᱤ ᱵᱚᱛᱚᱨᱟᱱᱟᱜ ᱫᱟᱨᱮ ᱛᱟᱦᱮᱱ ᱠᱷᱟᱡ, ᱟᱵᱚ ᱢᱟᱵᱚᱱ ᱧᱮᱞ ᱠᱟᱜ, ᱚᱴᱳᱢᱮᱴᱤᱠ ᱵᱚᱱ ᱡᱚᱴᱮᱫᱟ ᱥᱮᱵᱚᱱ ᱡᱟᱜᱚᱜᱼᱟ, ᱜᱮᱨᱮᱱᱴᱤ ᱜᱮᱭᱟ᱾ ᱛᱚ ᱟᱵᱚ ᱠᱷᱟᱛᱨᱟ ᱦᱩᱭ ᱫᱟᱲᱮᱭᱟᱜᱼᱟ᱾ ᱛᱚ ᱚᱱᱟᱛᱮᱧ ᱢᱮᱱᱮᱫ ᱛᱟᱦᱮᱸ, ᱫᱮᱞᱟ ᱛᱚ ᱵᱩᱨᱩ ᱫᱟᱬᱟᱱ ᱢᱤᱫ ᱵᱟᱨ ᱠᱟᱛᱷᱟ ᱞᱟᱹᱭ ᱟᱠᱚ ᱠᱷᱟᱡ ᱵᱮᱥ ᱦᱩᱭᱩᱜᱼᱟ ᱵᱚᱭᱦᱟ ᱠᱚ᱾ ᱱᱚᱜᱼᱚᱭ ᱪᱟᱞᱟᱜ ᱠᱟᱱᱟ ᱵᱚᱱ᱾ ᱟᱪᱪᱷᱟ, ᱚᱸᱰᱮ ᱢᱤᱫᱴᱮᱱ ᱧᱟᱢ ᱠᱟᱱᱟ᱾ ᱱᱚᱜᱼᱚᱭ ᱵᱚᱱ ᱧᱮᱞᱮᱫ ᱠᱟᱱ, ᱚᱱᱟᱴᱟᱜ ᱢᱤᱫᱴᱟᱝ ᱥᱚᱥᱚ ᱫᱟᱨᱮ ᱠᱟᱱᱟ᱾ ᱚᱱᱟ ᱫᱚ ᱟᱹᱰᱤ ᱵᱚᱛᱚᱨᱟᱱᱟᱜ ᱫᱟᱨᱮ ᱠᱟᱱ ᱜᱮᱭᱟ ᱟᱫᱚᱢ ᱟᱫᱚᱢ ᱦᱚᱲ ᱞᱟᱹᱜᱤᱫ ᱫᱚ᱾ ᱚᱱᱟ ᱫᱟᱨᱮ ᱚᱱᱠᱟᱱ ᱫᱟᱨᱮ ᱠᱟᱱᱟ, ᱫᱟᱨᱮ ᱩᱢᱩᱞ ᱞᱮᱱᱠᱷᱟᱱ ᱜᱷᱟᱣ ᱦᱚᱸᱢ ᱫᱟᱲᱮᱭᱟᱜᱼᱟ᱾ ᱟᱨ ᱱᱚᱣᱟ ᱞᱩᱲᱤ ᱞᱟᱜᱟᱣ ᱠᱷᱟᱡ ᱦᱚᱸ ᱜᱷᱟᱣ ᱦᱩᱭ ᱫᱟᱲᱮᱭᱟᱜᱼᱟ᱾ ᱟᱨ ᱟᱫᱚᱢ ᱦᱚᱲ ᱡᱚᱛᱚ ᱦᱚᱲ ᱠᱚ ᱜᱷᱟᱣᱚᱜᱼᱟ, ᱟᱫᱚᱢ ᱟᱫᱚᱢ ᱠᱚ ᱜᱷᱟᱣᱚᱜᱼᱟ᱾ ᱥᱮ ᱡᱚᱛᱚ ᱟᱵᱚ ᱠᱚᱣᱟᱜ ᱦᱚᱲᱢᱚ ᱨᱮᱦᱚᱸ ᱚᱱᱠᱟᱱᱟᱜ ᱜᱮ ᱢᱮᱱᱟᱜᱼᱟ ᱪᱮ ᱜᱷᱟᱣᱚᱜ ᱵᱟᱠᱷᱨᱟ, ᱵᱚᱛᱚᱨ ᱜᱮᱭᱟ ᱛᱚ᱾ ᱩᱢᱩᱞ ᱞᱮᱱᱠᱷᱟᱡ ᱜᱷᱟᱣᱟ, ᱟᱨᱦᱚᱸ ᱡᱚᱴᱮᱫ ᱞᱮᱠᱷᱟᱡ ᱪᱮᱫ ᱞᱮᱠᱟ ᱦᱩᱭ ᱫᱟᱲᱮ ᱠᱚᱜᱼᱟ᱾ ᱚᱱᱟᱛᱮ ᱧᱮᱞ ᱦᱚᱪᱚᱭᱮᱫ ᱵᱚᱱᱟ, ᱱᱚᱣᱟ ᱫᱚᱠᱚ ᱢᱮᱛᱟᱜᱼᱟ ᱥᱚᱥᱚ᱾ ᱱᱚᱣᱟ ᱡᱚᱜᱼᱟ ᱟᱸᱜᱷᱟᱲ ᱫᱤᱱ, ᱵᱤᱞᱤ ᱛᱮᱫ ᱠᱚ ᱡᱚᱢ ᱜᱮᱭᱟ᱾ ᱟᱨ ᱵᱤᱞᱤ ᱦᱚᱸ ᱡᱚᱛᱚ ᱦᱚᱲ ᱵᱟᱝ ᱡᱚᱢ ᱞᱟᱹᱠᱚᱜᱼᱟ, ᱜᱟᱜᱟᱣ ᱜᱮᱭᱟ᱾ ᱴᱷᱤᱠ ᱜᱮᱭᱟ, ᱟᱨᱦᱚᱸ ᱞᱟᱦᱟ ᱥᱮᱫ ᱵᱚᱱ ᱧᱮᱞᱟ, ᱵᱟᱦᱟᱜ ᱠᱟᱱᱟ ᱱᱮᱛᱟᱨ ᱫᱚ᱾ ᱟᱨᱦᱚᱸ ᱢᱮᱱᱟᱜᱼᱟ ᱚᱱᱠᱟ ᱜᱮ ᱨᱮᱦᱮᱫ ᱫᱟᱨᱮ ᱠᱚ ᱢᱮᱱᱟᱜᱼᱟ, ᱡᱚᱛᱚ ᱨᱮ ᱠᱟᱹᱢᱤ ᱢᱮᱱᱟᱜᱼᱟ᱾ ᱰᱟᱝᱨᱟ ᱠᱚ ᱡᱷᱚᱲᱮ ᱠᱚ ᱠᱷᱟᱡ ᱩᱱᱠᱩ ᱦᱚᱸ ᱡᱚᱢ ᱦᱚᱪᱚ ᱞᱮᱠᱷᱟᱡ ᱱᱚᱣᱟ ᱨᱮᱭᱟᱜ ᱨᱟᱱ ᱨᱚᱢᱚᱡ ᱠᱚ ᱧᱟᱢ ᱠᱚ ᱠᱷᱟᱡ ᱩᱱᱠᱩ ᱠᱚ ᱵᱮᱥᱚᱜ ᱜᱮᱭᱟ᱾ ᱟᱹᱰᱤ ᱢᱟᱨᱟᱝ ᱠᱟᱹᱢᱤ, ᱢᱟᱲᱠᱟᱣ ᱠᱚ ᱠᱷᱟᱡ ᱚᱸᱰᱮᱢ ᱞᱟᱜᱟᱣ ᱞᱮᱠᱷᱟᱡ ᱞᱩᱲᱤ ᱛᱮᱫ, ᱨᱮᱦᱮᱫ ᱛᱮᱫ, ᱚᱱᱟ ᱛᱮᱦᱚᱸ ᱵᱮᱥᱚᱜᱼᱟ᱾ ᱨᱮᱦᱮᱫ ᱛᱮᱫ ᱥᱮ ᱞᱩᱲᱤ ᱛᱮᱜᱮ, ᱨᱮᱦᱮᱫ ᱫᱚ ᱵᱟᱝ᱾ ᱟᱨ ᱦᱮᱸᱫᱮᱜᱼᱟ ᱛᱷᱚᱲᱟ ᱫᱤᱱ ᱟᱨ ᱵᱮᱥᱚᱜᱼᱟ᱾ ᱚᱠᱟᱴᱟᱜ ᱦᱟᱹᱥᱩᱭᱮᱫ ᱢᱮ ᱚᱸᱰᱮ ᱜᱮ, ᱮᱴᱟᱜ ᱡᱟᱭᱜᱟ ᱨᱮᱫᱚ ᱵᱟᱝᱠᱷᱟᱱ ᱜᱷᱟᱣᱚᱜᱼᱟ᱾ ᱟᱹᱰᱤ ᱵᱷᱟᱜᱮ ᱫᱟᱨᱮ ᱠᱟᱱᱟ, ᱟᱹᱰᱤ ᱢᱚᱡᱽ ᱫᱟᱨᱮ ᱠᱟᱱᱟ ᱵᱤᱨ ᱛᱟᱞᱟ ᱨᱮ ᱢᱮᱱᱟᱜ ᱦᱚᱲ ᱞᱟᱹᱜᱤᱫ ᱫᱚ᱾ ᱟᱨ ᱡᱟᱝ ᱨᱮᱭᱟᱜ ᱞᱩᱲᱤ ᱦᱚᱸᱢ ᱞᱟᱜᱟᱣ ᱫᱟᱲᱮᱭᱟᱜ ᱜᱮᱭᱟ᱾ ᱚᱱᱟ ᱠᱚ ᱞᱟᱜᱟᱣ ᱠᱟᱛᱮ ᱦᱚᱸ ᱢᱚᱡᱽ ᱦᱩᱭᱩᱜ ᱜᱮᱭᱟ᱾ ᱴᱷᱤᱠ ᱜᱮᱭᱟ, ᱟᱨ ᱞᱟᱦᱟ ᱥᱮᱫ ᱵᱚᱱ ᱪᱟᱞᱟᱜᱼᱟ, ᱮᱴᱟᱜ ᱫᱟᱨᱮ ᱠᱚ ᱧᱮᱞᱟ᱾ ᱱᱚᱣᱟ ᱨᱮᱭᱟᱜ ᱵᱟᱦᱟ ᱩᱫᱩᱜ ᱤᱧ ᱢᱮᱱᱮᱫ ᱠᱟᱱ ᱛᱟᱦᱮᱱᱟ, ᱧᱟᱢᱚᱜᱼᱟ ᱥᱮ ᱵᱟᱝ ᱧᱟᱢᱚᱜᱼᱟ, ᱚᱠᱟ ᱥᱮᱫ ᱨᱮᱱᱟᱜ? ᱧᱟᱢ ᱞᱮᱱᱠᱷᱟᱱ ᱟᱹᱰᱤ ᱵᱮᱥ ᱦᱩᱭᱩᱜᱼᱟ᱾ ᱪᱮᱢ ᱧᱮᱞ ᱠᱮᱭᱟ ᱱᱚᱣᱟ ᱨᱮᱭᱟᱜ ᱵᱟᱦᱟ ᱪᱮᱫ ᱞᱮᱠᱟ ᱧᱮᱞᱚᱜᱼᱟ᱾ ᱱᱚᱜᱼᱚᱭ, ᱱᱚᱜᱼᱚᱭ, ᱱᱚᱜᱼᱚᱭ ᱪᱮ ᱵᱚᱱ ᱧᱟᱢ ᱠᱮᱫ᱾ ᱱᱚᱜᱼᱚᱭ ᱱᱚᱣᱟ ᱠᱟᱱᱟ ᱚᱱᱟ ᱨᱮᱭᱟᱜ ᱵᱟᱦᱟ ᱛᱮᱫ᱾ ᱱᱚᱜᱼᱚᱭ ᱵᱚᱱ ᱧᱮᱞᱮᱫ ᱠᱟᱱᱟ, ᱱᱚᱣᱟ ᱫᱚ ᱥᱤᱧ ᱥᱮᱸᱜᱮᱞ ᱮᱱᱟ᱾ ᱱᱚᱣᱟ ᱨᱮ ᱡᱟᱜ ᱞᱮᱱᱠᱷᱟᱡ ᱫᱚ ᱦᱚᱲᱢᱚ ᱠᱚ ᱵᱟᱵᱟᱫᱟ ᱟᱨ ᱦᱟᱹᱥᱩᱣᱟ᱾ ᱴᱷᱤᱠ ᱜᱮᱭᱟ, ᱧᱮᱞ ᱛᱟᱵᱚᱱ ᱯᱮ ᱟᱨ ᱧᱮᱞ ᱴᱷᱤᱠ ᱠᱟᱛᱟ ᱵᱚᱱ ᱯᱮ᱾ ᱴᱷᱤᱠ, ᱞᱟᱭᱤᱠ ᱟᱨ ᱥᱮᱭᱟᱨ ᱟᱞᱚ ᱯᱮ ᱦᱤᱲᱤᱧ ᱛᱟᱵᱚᱱᱟ᱾